ᱵᱟᱝ ᱯᱩᱨᱟᱹᱣ ᱞᱮᱱ ᱟᱢᱟᱜ ᱠᱟᱹᱢᱤ, ᱯᱩᱨᱟᱹᱣᱟᱞᱮ ᱟᱞᱮ᱾ ᱵᱟᱝ ᱯᱩᱨᱟᱹᱣ ᱞᱮᱱ ᱟᱢᱟᱜ ᱠᱟᱹᱢᱤ, ᱯᱩᱨᱟᱹᱣᱟᱞᱮ ᱟᱞᱮ᱾ ᱟᱢᱟᱜ ᱡᱟᱸᱜᱟ ᱯᱚᱨᱟᱭᱱᱤ ᱨᱮ ᱫᱷᱩᱯ ᱫᱷᱩᱬᱟᱹ ᱟᱛᱟᱨᱟᱞᱮ ᱟᱞᱮ᱾ ᱢᱟ ᱡᱚᱦᱟᱨ᱾ ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ᱾ ᱛᱮᱦᱮᱧ ᱫᱚ 2025 ᱥᱟᱞ ᱨᱮᱱᱟᱜ 31ᱥᱮ ᱰᱤᱥᱮᱢᱵᱚᱨ᱾ ᱡᱟᱦᱟᱸ ᱞᱮᱠᱟ ᱱᱚᱣᱟ ᱥᱮᱨᱢᱟ ᱛᱮᱦᱮᱧ ᱵᱤᱫᱟᱹᱭ ᱦᱟᱛᱟᱣ ᱮᱫᱟ, ᱜᱟᱯᱟ ᱠᱷᱟᱱ ᱜᱮ ᱱᱟᱣᱟ ᱥᱮᱨᱢᱟ 2026 ᱥᱟᱞ ᱨᱮᱱᱟᱜ 1 ᱡᱟᱱᱩᱣᱟᱨᱤ᱾ ᱤᱧ ᱯᱟᱦᱴᱟ ᱠᱷᱚᱱ ᱱᱚᱣᱟ ᱱᱟᱣᱟ ᱥᱮᱨᱢᱟ ᱨᱮᱱᱟᱜ ᱫᱩᱞᱟᱹᱲ ᱡᱚᱦᱟᱨ ᱥᱟᱱᱟᱢᱟᱜ ᱟᱹᱰᱤ ᱢᱚᱡᱽ ᱛᱮ ᱥᱟᱱᱟᱢ ᱠᱚᱣᱟᱜ ᱡᱤᱭᱚᱱ ᱵᱤᱛᱟᱹᱣ ᱠᱟᱜ ᱨᱮᱱᱟᱜ ᱜᱟᱹᱦᱤᱨ ᱟᱸᱥ ᱥᱚᱫᱚᱨ ᱠᱟᱛᱮ ᱛᱮᱦᱮᱧ ᱟᱨᱦᱚᱸ ᱢᱤᱫᱴᱟᱝ ᱱᱟᱣᱟ ᱵᱷᱤᱰᱤᱭᱳ ᱨᱤᱧ ᱦᱮᱡ ᱮᱱ ᱛᱟᱵᱚᱱᱟ᱾ ᱛᱮᱦᱮᱧ ᱫᱚ ᱚᱱᱮᱧ ᱢᱮᱱ ᱠᱮᱫ ᱞᱮᱠᱟ, ᱛᱮᱦᱮᱧ ᱫᱚ 31ᱥᱮ ᱰᱤᱥᱮᱢᱵᱚᱨ, ᱥᱩᱫᱷᱩ 2025 ᱥᱟᱞ ᱨᱮᱱᱟᱜ ᱢᱩᱪᱟᱹᱫ ᱢᱟᱦᱟ ᱱᱚᱣᱟ ᱢᱚᱛᱚ ᱫᱚ ᱵᱟᱝ᱾ ᱛᱮᱦᱮᱧ ᱡᱟᱦᱟᱸ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ, ᱡᱟᱦᱟᱸᱭᱟᱜ ᱠᱟᱛᱷᱟ ᱛᱮᱦᱮᱧ ᱫᱚ ᱦᱟᱸᱜ ᱤᱧ ᱢᱮᱱᱟ, ᱩᱱᱤ ᱢᱟᱱᱚᱛᱟᱱ ᱜᱚᱢᱠᱮ, ᱡᱟᱦᱟᱸᱭ ᱫᱚ ᱥᱟᱱᱛᱟᱲ ᱡᱟᱹᱛ ᱥᱟᱶᱛᱟ ᱨᱮᱱ ᱢᱤᱫᱴᱟᱝ ᱢᱩᱫᱷᱩᱱ ᱠᱷᱩᱱᱴᱤ ᱞᱮᱠᱟᱭ ᱛᱤᱸᱜᱩ ᱠᱮᱴᱮᱡ ᱞᱮᱱᱟ, ᱛᱤᱸᱜᱩ ᱠᱮᱴᱮᱡ ᱮ ᱛᱟᱦᱮᱸ ᱠᱟᱱᱟ, ᱡᱟᱦᱟᱸᱭ ᱴᱷᱮᱱ ᱡᱟᱦᱟᱱᱟᱜ ᱞᱟᱹᱠᱛᱤ ᱡᱟᱹᱱᱤᱡ ᱡᱩᱫᱤᱢ ᱪᱟᱞᱟᱜᱼᱟ, ᱜᱚᱥᱚ ᱢᱚᱱᱮ ᱠᱟᱛᱮ ᱡᱟᱦᱟᱸᱭ ᱵᱟᱭ ᱨᱩᱣᱟᱹᱲ ᱢᱮᱭᱟ᱾ ᱛᱤᱥ ᱦᱚᱸ ᱤᱧ ᱵᱟᱹᱧ ᱟᱸᱡᱚᱢ ᱟᱠᱟᱫᱟ ᱢᱟᱹᱱᱢᱤ ᱩᱱᱤ ᱫᱩᱠ ᱮ ᱮᱢ ᱠᱟᱣᱟᱫ ᱠᱚᱣᱟ᱾ ᱟᱢᱟᱜ ᱡᱟᱦᱟᱸ ᱛᱤᱱ ᱢᱟᱨᱟᱝ ᱞᱟᱹᱠᱛᱤ ᱟᱛᱮ ᱜᱮ ᱟᱢ ᱩᱱᱤ ᱴᱷᱮᱱ ᱡᱩᱫᱤ ᱢᱤᱫ ᱫᱷᱟᱣ ᱮᱢ ᱥᱮᱴᱮᱨᱚᱜᱼᱟ, ᱡᱟᱦᱟᱱᱟᱜ ᱵᱟᱝ ᱡᱟᱦᱟᱱᱟᱜ ᱢᱤᱫᱴᱟᱝ ᱡᱟᱦᱟᱸ ᱞᱮᱠᱟ ᱠᱟᱛᱮ ᱜᱮ ᱥᱩᱨᱟᱦᱟ ᱫᱚ ᱨᱮᱱᱟᱜ ᱦᱚᱨ ᱰᱟᱦᱟᱨ ᱩᱱᱤ ᱩᱫᱩᱜ ᱟᱢᱟᱭ᱾ ᱮᱢᱚᱱ ᱠᱤ ᱴᱟᱠᱟ ᱯᱩᱭᱥᱟᱹ ᱮᱢ ᱠᱟᱛᱮ ᱦᱚᱸ ᱥᱚᱦᱚᱫ ᱥᱚᱯᱚᱦᱚᱫ ᱨᱮᱱᱟᱜ ᱠᱟᱛᱷᱟ ᱟᱭᱢᱟᱧ ᱟᱸᱡᱚᱢ ᱟᱠᱟᱫᱟ᱾ ᱛᱮᱦᱮᱧ ᱩᱱᱤ ᱢᱟᱱᱚᱛᱟᱱ ᱜᱚᱢᱠᱮᱭᱟᱜ ᱜᱮ ᱡᱟᱱᱟᱢ ᱢᱟᱦᱟ᱾ ᱚᱱᱟ ᱡᱟᱱᱟᱢ ᱢᱟᱦᱟ ᱨᱮ ᱛᱮᱦᱮᱧ ᱤᱧᱟᱹᱜ ᱞᱟᱥᱟᱲᱦᱮᱫ ᱡᱚᱦᱟᱨ᱾ ᱟᱨ ᱚᱱᱟ ᱢᱮᱱ ᱠᱟᱛᱮ ᱜᱮ ᱛᱮᱦᱮᱧ ᱵᱷᱤᱰᱤᱭᱳᱧ ᱠᱚᱨᱟᱣ ᱮᱫᱟ᱾ ᱩᱱᱤ ᱫᱚ ᱢᱟᱹᱱ ᱚᱠᱚᱭ ᱦᱚᱸ ᱵᱟᱝ, ᱢᱟᱱᱚᱛᱟᱱ ᱰᱚᱠᱴᱚᱨ ᱵᱤᱫᱩᱵᱷᱩᱥᱚᱱ ᱦᱮᱢᱵᱨᱚᱢ᱾ ᱮᱠᱫᱚᱢ ᱱᱚᱣᱟ ᱵᱷᱤᱰᱤᱭᱳ ᱠᱚᱨᱟᱣᱟᱹᱧ ᱵᱟᱨᱭᱟ ᱦᱟᱹᱴᱤᱧ ᱛᱮ᱾ ᱢᱤᱫᱴᱟᱝ ᱫᱚ ᱟᱭᱟᱜ ᱡᱤᱭᱚᱱ, ᱚᱠᱟ ᱞᱮᱠᱟ ᱠᱟᱛᱮ ᱚᱞᱚᱜ ᱯᱟᱲᱦᱟᱣ ᱡᱤᱭᱚᱱ, ᱥᱟᱶᱛᱟ ᱠᱟᱹᱢᱤ ᱥᱟᱞᱟᱜ ᱡᱚᱲᱟᱣ ᱡᱤᱭᱚᱱ, ᱟᱭᱟᱜ ᱰᱟᱠᱛᱟᱨᱤ ᱡᱤᱭᱚᱱ ᱪᱮᱫ ᱛᱟᱦᱮᱸ ᱠᱟᱱᱟ, ᱪᱮᱫ ᱞᱮᱠᱟ ᱠᱟᱛᱮ ᱛᱟᱦᱮᱸ ᱠᱟᱱᱟ, ᱱᱚᱣᱟ ᱢᱤᱫᱴᱟᱝ ᱯᱟᱨᱴ᱾ ᱟᱨ ᱥᱚᱢᱟᱡᱽ ᱠᱟᱹᱢᱤ ᱥᱟᱞᱟᱜ, ᱢᱟᱱᱣᱟ ᱥᱟᱞᱟᱜ, ᱥᱮ ᱥᱟᱱᱛᱟᱲ ᱡᱟᱹᱛ ᱠᱚ ᱥᱟᱞᱟᱜ, ᱥᱟᱶᱛᱟ ᱥᱟᱞᱟᱜ, ᱪᱤᱠᱤ ᱥᱟᱞᱟᱜ, ᱯᱟᱹᱨᱥᱤ ᱥᱟᱞᱟᱜ ᱟᱭᱟᱜ ᱞᱟᱹᱲᱦᱟᱹᱭ ᱱᱟᱜᱟᱢ, ᱱᱚᱣᱟ ᱫᱚᱧ ᱥᱚᱜ ᱥᱮᱴᱮᱡ ᱛᱟᱵᱚᱱᱟ᱾ ᱚᱱᱟᱛᱮ ᱮᱠᱫᱚᱢ ᱯᱳᱭᱞᱳ ᱨᱮᱜᱮ ᱢᱮᱱ ᱫᱚᱦᱚ ᱠᱟᱜ ᱡᱮ ᱛᱮᱦᱮᱧᱟᱜ ᱱᱚᱣᱟ ᱵᱷᱤᱰᱤᱭᱳ ᱫᱚ ᱦᱟᱸᱜ ᱵᱟᱨ ᱦᱟᱹᱴᱤᱧ ᱛᱮ ᱦᱟᱹᱴᱤᱧᱚᱜᱼᱟ᱾ ᱟᱨ ᱵᱟᱨ ᱦᱟᱹᱴᱤᱧ ᱛᱮ ᱦᱟᱹᱴᱤᱧ ᱠᱟᱛᱮ ᱜᱤᱧ ᱛᱷᱩᱛᱤ ᱨᱮᱱᱟᱜ ᱥᱮ ᱥᱚᱫᱚᱨ ᱥᱟᱢᱟᱝ ᱠᱟᱜ ᱨᱮᱱᱟᱜ ᱤᱧ ᱨᱤᱠᱟᱹᱭ ᱛᱟᱵᱚᱱᱟ᱾ 1941 ᱥᱟᱞ, ᱥᱟᱢᱯᱩᱨ ᱟᱛᱳ, ᱮᱴᱷᱮᱞᱟ ᱯᱳᱥᱴ ᱚᱯᱷᱤᱥ, ᱥᱤᱞᱫᱟᱹ, ᱯᱚᱥᱪᱤᱢ ᱢᱮᱫᱽᱱᱤᱯᱩᱨ ᱡᱮᱞᱟ᱾ ᱱᱚᱣᱟ ᱥᱟᱢᱯᱩᱨ ᱟᱛᱳ ᱨᱮ ᱡᱟᱱᱟᱢᱮᱱᱟᱭ ᱦᱮᱢᱵᱨᱚᱢ ᱵᱟᱠᱷᱳᱞ ᱨᱮ ᱵᱤᱫᱩ᱾ ᱚᱲᱟᱜ ᱨᱮᱫᱚ ᱵᱤᱫᱩ ᱢᱮᱱᱛᱮ ᱠᱚ ᱧᱩᱢ ᱦᱟᱞᱟᱝ ᱞᱮᱫᱮᱭᱟ, ᱢᱮᱱᱠᱷᱟᱱ ᱡᱚᱠᱷᱚᱱ ᱮᱴᱷᱮᱞᱟ ᱯᱨᱟᱭᱢᱟᱨᱤ ᱥᱠᱩᱞ ᱨᱮ ᱵᱷᱚᱨᱛᱤᱭᱮᱱᱟᱭ, ᱚᱸᱰᱮᱱ ᱢᱟᱪᱮᱫ ᱠᱚᱠᱚ ᱢᱮᱱ ᱠᱮᱫᱟ ᱡᱮ ᱠᱟᱛᱷᱟᱡ ᱱᱚᱣᱟ ᱧᱩᱛᱩᱢ ᱨᱮᱱᱟᱜ ᱫᱚ ᱢᱤᱱᱤᱝ ᱵᱟᱹᱱᱩᱜᱼᱟ, ᱢᱟᱱᱮ ᱢᱮᱱᱮᱠ ᱵᱟᱹᱱᱩᱜᱼᱟ᱾ ᱚᱱᱟᱛᱮ ᱢᱤᱫᱴᱟᱝ ᱢᱤᱱᱤᱝᱯᱷᱩᱞ ᱧᱩᱛᱩᱢ ᱠᱚ ᱧᱩᱢ ᱦᱟᱞᱟᱝ ᱠᱮᱫ ᱛᱟᱭᱟ, ᱵᱤᱫᱩ ᱥᱟᱞᱟᱜ ᱵᱷᱩᱥᱚᱱ ᱠᱚ ᱢᱮᱥᱟ ᱠᱮᱫ ᱛᱟᱭᱟ, ᱵᱤᱫᱩ ᱵᱷᱩᱥᱚᱱ ᱦᱮᱢᱵᱨᱚᱢ᱾ ᱚᱱᱟ ᱯᱨᱟᱭᱢᱟᱨᱤ ᱥᱠᱩᱞ ᱨᱮ ᱟᱭᱟᱜ ᱪᱟᱪᱳ ᱰᱤᱰᱤ ᱚᱞᱚᱜ ᱯᱟᱲᱦᱟᱣ ᱮᱦᱚᱵ ᱮᱱ ᱛᱟᱭᱟ᱾ 1951 ᱥᱟᱞ ᱨᱮ ᱚᱱᱟ ᱯᱨᱟᱭᱢᱟᱨᱤ ᱥᱠᱩᱞ ᱠᱷᱚᱱᱮ ᱯᱟᱥ ᱟᱣᱩᱴ ᱮᱱᱟ᱾ ᱤᱱᱟᱹ ᱛᱟᱭᱚᱢ ᱵᱷᱚᱨᱛᱤᱭᱮᱱᱟᱭ ᱥᱤᱞᱫᱟᱹ ᱟᱨᱥᱤ ᱤᱱᱥᱴᱤᱴᱤᱭᱩᱴ ᱨᱮ᱾ ᱚᱸᱰᱮ ᱠᱷᱚᱱ ᱢᱟᱫᱽᱫᱷᱚᱢᱤᱠ ᱮ ᱯᱟᱥ ᱠᱮᱫᱟ 1958 ᱥᱟᱞ ᱨᱮ᱾ ᱱᱚᱰᱮ ᱞᱟᱹᱭ ᱡᱚᱝ ᱞᱮᱠᱟᱱ ᱠᱟᱛᱷᱟ ᱫᱚ ᱱᱚᱣᱟ ᱠᱟᱱᱟ ᱡᱮ ᱠᱟᱛᱷᱟ ᱵᱤᱫᱩᱵᱷᱩᱥᱚᱱ ᱦᱮᱢᱵᱨᱚᱢ ᱫᱚ 58 ᱥᱟᱞ ᱨᱮ ᱜᱚᱴᱟ ᱯᱚᱥᱪᱤᱢ ᱵᱟᱝᱞᱟ ᱨᱮ ᱮᱥᱴᱤ ᱠᱚ ᱢᱩᱫᱽᱨᱮ, ᱥᱟᱱᱛᱟᱲ ᱢᱟ ᱦᱮᱸᱜᱮ, ᱮᱥᱴᱤ ᱠᱚ ᱢᱩᱫᱽᱨᱮ ᱩᱱᱤ ᱫᱚ ᱯᱳᱭᱞᱳ ᱴᱷᱟᱶ ᱮ ᱦᱟᱢᱮᱴ ᱞᱮᱫ ᱛᱟᱦᱮᱸᱫ᱾ ᱚᱱᱟ ᱠᱷᱟᱹᱛᱤᱨ ᱛᱮ ᱵᱷᱮᱜᱟᱨ ᱢᱤᱫᱴᱟᱝ ᱨᱟᱹᱥᱠᱟᱹ ᱥᱠᱩᱞ ᱨᱮ, ᱢᱟᱪᱮᱫ ᱠᱚ ᱛᱟᱞᱟᱨᱮ, ᱟᱛᱳ ᱦᱚᱲ ᱛᱟᱞᱟᱨᱮ ᱜᱩᱨᱞᱟᱹᱣ ᱟᱹᱪᱩᱨ ᱟᱠᱟᱱᱟ᱾ ᱤᱱᱟᱹ ᱛᱟᱭᱚᱢ ᱵᱟᱸᱠᱩᱲᱟ ᱠᱷᱨᱤᱥᱴᱟᱱ ᱠᱚᱞᱮᱡᱽ ᱨᱮ 1960 ᱥᱟᱞ ᱨᱮ ᱵᱷᱚᱨᱛᱤᱭᱮᱱᱟ ᱟᱭᱮᱥᱥᱤ ᱨᱮ, ᱱᱤᱛ ᱡᱟᱦᱟᱸ ᱠᱚ ᱢᱮᱛᱟᱜ ᱩᱪᱪᱚ ᱢᱟᱫᱽᱫᱷᱚᱢᱤᱠ᱾ ᱚᱸᱰᱮ ᱠᱷᱚᱱ ᱜᱮ ᱟᱹᱰᱤ ᱢᱟᱹᱱ ᱥᱟᱞᱟᱜ ᱯᱟᱥ ᱛᱟᱭᱚᱢ ᱟᱨᱦᱚᱸ ᱚᱸᱰᱮ ᱜᱮ ᱚᱱᱟ ᱠᱷᱨᱤᱥᱴᱟᱱ ᱠᱚᱞᱮᱡᱽ ᱨᱮᱜᱮ ᱵᱤᱮᱥᱥᱤ ᱨᱮ ᱮᱰᱢᱤᱥᱚᱱ ᱫᱚᱦᱲᱟᱭᱮᱱᱟᱭ, ᱩᱱᱫᱚ 1962 ᱥᱟᱞ᱾ 1962 ᱥᱟᱞ ᱛᱟᱭᱚᱢ ᱟᱫᱚ ᱰᱟᱠᱛᱟᱨᱤ ᱯᱟᱲᱦᱟᱜ ᱞᱟᱹᱜᱤᱫ ᱠᱳᱞᱠᱟᱛᱟᱭ ᱦᱮᱡ ᱮᱱᱟ᱾ ᱱᱚᱜᱼᱚ ᱱᱚᱰᱮ ᱠᱟᱹᱴᱤᱡ ᱢᱮᱱ ᱛᱚᱨᱟ ᱫᱚᱨᱠᱟᱨ, ᱡᱟᱦᱟᱸᱭ ᱱᱚᱣᱟᱭ ᱛᱚᱫᱵᱤᱨ ᱞᱮᱫᱟ, ᱩᱱ ᱥᱚᱢᱚᱭ ᱨᱮᱱ ᱮᱢᱮᱞᱮ ᱢᱟᱱᱚᱛᱟᱱ ᱛᱩᱨᱠᱩᱞᱩᱢᱟᱹᱝ ᱢᱚᱝᱜᱚᱞ ᱪᱚᱱᱫᱨᱚ ᱥᱚᱨᱮᱱ, ᱩᱱᱤᱭᱟᱜ ᱥᱩᱯᱟᱨᱤᱥ ᱛᱮᱜᱮ ᱟᱨᱡᱤ ᱠᱚᱨ ᱢᱮᱰᱤᱠᱮᱞ ᱠᱚᱞᱮᱡᱽ ᱦᱚᱥᱯᱤᱴᱟᱞ ᱨᱮ 13 ᱡᱩᱞᱟᱭ 1962 ᱥᱟᱞ ᱨᱮ ᱱᱚᱰᱮ ᱵᱷᱚᱨᱛᱤᱭᱮᱱᱟ᱾ ᱚᱱᱟ ᱛᱟᱭᱚᱢ ᱟᱹᱰᱤ ᱢᱟᱹᱱ ᱥᱟᱞᱟᱜ ᱚᱸᱰᱮ ᱦᱚᱸ ᱯᱟᱥ ᱠᱮᱫᱟᱭ, ᱢᱮᱱᱠᱷᱟᱱ ᱩᱱᱫᱚ ᱦᱟᱦᱟᱲᱟ ᱠᱩᱠᱢᱩ ᱟᱭᱟᱜ ᱥᱟᱢᱟᱝ ᱨᱮ ᱰᱟᱠᱛᱟᱨᱤ ᱚᱞᱚᱜ ᱨᱮᱱᱟᱜ ᱟᱭᱟᱜ ᱱᱟᱣᱟ ᱢᱤᱫᱴᱟᱝ ᱡᱤᱭᱚᱱ ᱮᱦᱚᱵᱚᱜ ᱞᱟᱹᱜᱤᱫᱚᱜ ᱠᱟᱱᱟ, ᱱᱟᱣᱟ ᱢᱤᱫᱴᱟᱝ ᱩᱭᱦᱟᱹᱨ, ᱟᱡ ᱛᱟᱞᱟᱨᱮ ᱢᱮᱥᱟᱣ ᱟᱹᱪᱩᱨᱚᱜ ᱠᱟᱱᱟ, ᱡᱟᱦᱟᱸ ᱨᱮ ᱟᱹᱛᱩ ᱫᱤᱥᱚᱢ ᱨᱮᱱ ᱜᱤᱫᱽᱨᱟᱹ ᱠᱚᱫᱚ ᱜᱳᱰᱳ ᱛᱟᱲᱟᱣ, ᱥᱟᱨᱜᱟ ᱥᱮᱸᱫᱽᱨᱟ, ᱜᱟᱹᱭ ᱜᱩᱯᱤ, ᱠᱟᱰᱟ ᱜᱩᱯᱤ ᱨᱮ ᱵᱟᱹᱭ ᱠᱚ ᱛᱟᱦᱮᱱᱟ᱾ ᱩᱱ ᱚᱠᱛᱚ ᱵᱤᱫᱩᱵᱷᱩᱥᱚᱱ ᱦᱮᱢᱵᱨᱚᱢ ᱫᱚ ᱰᱟᱠᱛᱟᱨᱤ ᱯᱟᱲᱦᱟᱜ ᱠᱟᱱᱟᱭ ᱠᱳᱞᱠᱟᱛᱟ ᱨᱮᱱᱟᱜ RG Kar Medical College and Hospital ᱨᱮ᱾ ᱥᱟᱹᱨᱤᱜᱮ ᱢᱤᱫᱴᱟᱝ ᱦᱟᱦᱟᱲᱟ ᱠᱟᱛᱷᱟ, ᱦᱟᱦᱟᱲᱟ ᱱᱟᱜᱟᱢ, ᱦᱟᱦᱟᱲᱟ ᱞᱟᱹᱲᱦᱟᱹᱭ᱾ ᱱᱚᱣᱟ ᱞᱟᱹᱲᱦᱟᱹᱭ ᱫᱚ ᱵᱟᱝ ᱥᱚᱞᱦᱮ ᱛᱟᱦᱮᱸ ᱠᱟᱱᱟ᱾ ᱤᱱᱟᱹ ᱛᱟᱭᱚᱢ ᱚᱸᱰᱮ ᱠᱷᱚᱱ ᱯᱟᱥ ᱟᱣᱩᱴ ᱛᱟᱭᱚᱢ 1968 ᱥᱟᱞ ᱨᱮ 4 ᱡᱟᱱᱩᱣᱟᱨᱤ, ᱤᱱᱟᱹ ᱛᱟᱭᱚᱢ 1971 ᱥᱟᱞ ᱨᱮ ᱰᱤᱡᱤᱳ ᱰᱤᱜᱽᱨᱤ ᱦᱚᱸᱭ ᱦᱟᱢᱮᱴ ᱠᱮᱫᱟ ᱠᱳᱞᱠᱟᱛᱟ ᱡᱮᱜᱮᱛ ᱵᱤᱨᱫᱟᱹᱜᱟᱲ ᱠᱷᱚᱱ᱾ ᱠᱷᱟᱱ ᱩᱱᱫᱚ ᱮᱠᱫᱚᱢ ᱯᱩᱨᱟᱹᱯᱩᱨᱤ ᱯᱟᱠᱟᱯᱚᱠᱛᱚ ᱢᱤᱫᱴᱟᱝ ᱰᱟᱠᱛᱟᱨ ᱞᱮᱠᱟ ᱠᱟᱛᱮ ᱰᱟᱠᱛᱟᱨ ᱵᱤᱫᱩᱵᱷᱩᱥᱚᱱ ᱦᱮᱢᱵᱨᱚᱢ ᱫᱚᱭ ᱩᱯᱮᱞ ᱮᱱᱟ ᱥᱟᱱᱛᱟᱲ ᱥᱚᱢᱟᱡᱽ ᱛᱟᱞᱟᱨᱮ ᱛᱚᱛᱷᱟ ᱱᱚᱣᱟ ᱥᱟᱨᱟ ᱯᱚᱥᱪᱤᱢ ᱵᱟᱝᱞᱟ ᱫᱚ ᱪᱮᱫᱟᱜ, ᱜᱚᱴᱟ ᱵᱷᱟᱨᱚᱛ ᱫᱤᱥᱚᱢ ᱨᱮᱱᱟᱜ ᱚᱛ ᱦᱟᱥᱟ ᱨᱮ᱾ ᱱᱤᱛᱚᱜ ᱫᱚ ᱠᱷᱟᱹᱞᱤ ᱵᱤᱫᱩ ᱥᱮ ᱵᱤᱫᱩᱵᱷᱩᱥᱚᱱ ᱦᱮᱢᱵᱨᱚᱢ ᱥᱩᱢᱩᱝ ᱫᱚ ᱵᱟᱝ, ᱰᱟᱠᱛᱟᱨ ᱵᱤᱫᱩᱵᱷᱩᱥᱚᱱ ᱦᱮᱢᱵᱨᱚᱢ᱾ ᱯᱟᱥ ᱟᱣᱩᱴ ᱛᱟᱭᱚᱢ ᱩᱱᱤ ᱫᱚ ᱛᱚᱵᱮ ᱟᱹᱰᱤ ᱫᱤᱱ ᱛᱷᱤᱨ ᱨᱮᱫᱚ ᱵᱟᱭ ᱛᱟᱦᱮᱸ ᱠᱟᱱᱟ᱾ ᱚᱱᱟ 1971 ᱥᱟᱞ ᱨᱮᱜᱮ ᱫᱟᱱᱟᱯᱩᱨ ᱰᱤᱵᱷᱤᱥᱚᱱᱟᱞ ᱨᱮᱞᱣᱮ ᱦᱟᱥᱯᱟᱛᱟᱞ ᱨᱮ, ᱵᱤᱦᱟᱨ ᱨᱮᱱᱟᱜ ᱱᱚᱣᱟ ᱫᱚ ᱛᱟᱦᱮᱸ ᱠᱟᱱᱟ, ᱚᱸᱰᱮ ᱨᱮᱞᱣᱮ ᱢᱮᱰᱤᱠᱮᱞ ᱚᱯᱷᱤᱥᱟᱨ ᱞᱮᱠᱟᱛᱮ ᱡᱚᱭᱮᱱ ᱠᱮᱫᱟᱭ᱾ ᱚᱱᱟ ᱠᱟᱹᱢᱤ ᱨᱮ ᱵᱟᱦᱟᱞ ᱛᱟᱭᱚᱢ ᱟᱹᱰᱤ ᱫᱤᱱ ᱫᱚ ᱚᱸᱰᱮ ᱦᱚᱸ ᱵᱟᱭ ᱛᱟᱦᱮᱸ ᱫᱟᱲᱮᱭᱟᱫᱟ᱾ ᱤᱱᱟᱹ ᱛᱟᱭᱚᱢ ᱜᱮ ᱵᱤᱨᱵᱷᱩᱢ ᱨᱮᱱᱟᱜ ᱥᱤᱣᱲᱤ ᱯᱩᱞᱤᱥ ᱦᱟᱥᱯᱟᱛᱟᱞ ᱨᱮ ᱩᱪᱟᱹᱲ ᱦᱮᱡ ᱮᱱᱟᱭ, ᱚᱱᱟ ᱦᱚᱸ 1971 ᱥᱟᱞ ᱨᱮᱜᱮ᱾ ᱚᱸᱰᱮ ᱦᱚᱸᱭ ᱦᱮᱡ ᱮᱱᱟ ᱨᱮᱞᱣᱮ ᱢᱮᱰᱤᱠᱮᱞ ᱚᱯᱷᱤᱥᱟᱨ ᱞᱮᱠᱟ ᱠᱟᱛᱮ᱾ ᱢᱮᱱᱠᱷᱟᱱ ᱱᱚᱣᱟ ᱥᱤᱣᱲᱤ ᱦᱟᱥᱯᱟᱛᱟᱞ ᱨᱮᱫᱚ ᱟᱹᱰᱤ ᱜᱟᱱ ᱠᱩᱠᱞᱤ ᱪᱤᱱᱦᱟᱹ ᱨᱮ ᱯᱟᱲᱟᱣ ᱟᱠᱟᱱᱟᱭ᱾ ᱟᱹᱰᱤ ᱦᱚᱲ ᱠᱚ ᱢᱮᱱ ᱠᱟᱫᱟ, ᱫᱤᱠᱩ ᱯᱩᱥᱤ ᱵᱟᱠᱚ ᱟᱯᱱᱟᱨ ᱫᱟᱲᱮ ᱠᱟᱣᱫᱮᱭᱟ ᱡᱮ ᱱᱩᱭ ᱢᱤᱫᱴᱟᱝ ᱥᱟᱱᱛᱟᱲ ᱰᱟᱠᱛᱟᱨ, ᱱᱩᱭ ᱫᱚ ᱪᱤᱠᱟᱹ ᱠᱟᱛᱮ ᱱᱚᱣᱟ ᱫᱚ ᱥᱟᱱᱛᱟᱲ ᱢᱟᱹᱱᱢᱤ ᱫᱚᱭ ᱴᱨᱤᱴᱢᱮᱱᱴ ᱠᱚᱣᱟ, ᱱᱩᱭ ᱠᱤ ᱥᱟᱹᱨᱤ ᱥᱟᱹᱨᱤ ᱰᱟᱠᱛᱟᱨ ᱠᱟᱱᱟᱭ? ᱠᱷᱟᱱ ᱚᱸᱰᱮ ᱠᱷᱚᱱ ᱦᱚᱸ ᱡᱟᱹᱥᱛᱤ ᱫᱤᱱ ᱫᱚ ᱚᱸᱰᱮ ᱫᱚ ᱵᱟᱭ ᱛᱟᱦᱮᱸ ᱫᱟᱲᱮ ᱠᱟᱣᱫᱟ᱾ ᱚᱱᱟ ᱠᱷᱟᱹᱛᱤᱨ ᱛᱮ ᱚᱸᱰᱮ ᱠᱷᱚᱱ ᱠᱚ ᱴᱨᱟᱱᱥᱯᱷᱟᱨ ᱤᱫᱤ ᱠᱮᱫᱮᱭᱟ ᱮᱠᱫᱚᱢ ᱨᱤᱢᱳᱴ ᱮᱨᱤᱭᱟ, ᱢᱟᱱᱮ ᱵᱟᱝᱞᱟ ᱛᱮᱠᱚ ᱢᱮᱱ ᱞᱮᱠᱟ ᱯᱨᱚᱛᱛᱚᱱᱛᱚ ᱜᱨᱟᱢ, ᱵᱟᱸᱠᱩᱲᱟ ᱨᱮᱱᱟᱜ ᱨᱟᱭᱯᱩᱨ ᱢᱤᱫᱴᱟᱝ ᱥᱟᱥᱛᱷᱚ ᱠᱮᱱᱫᱨᱚ ᱨᱮ, ᱦᱮᱞᱛᱷ ᱥᱮᱱᱴᱟᱨ ᱨᱮ᱾ ᱱᱚᱜᱼᱚ ᱱᱚᱣᱟ ᱨᱟᱭᱯᱩᱨ ᱜᱮ ᱩᱱᱤᱭᱟᱜ ᱟᱨᱦᱚᱸ ᱢᱤᱫᱴᱟᱝ ᱱᱟᱣᱟ ᱡᱤᱭᱚᱱ ᱮᱦᱚᱵ ᱟᱠᱟᱱ ᱛᱟᱭᱟ᱾ ᱚᱸᱰᱮ ᱡᱟᱦᱟᱸ ᱞᱮᱠᱟ ᱫᱟᱯᱚᱴ ᱥᱟᱞᱟᱜ ᱮ ᱰᱟᱠᱛᱟᱨᱤ ᱠᱟᱫᱟ, ᱟᱸᱡᱚᱢ ᱠᱟᱛᱷᱟ, ᱚᱱᱟ ᱮᱞᱟᱠᱟ ᱨᱮᱱ ᱦᱚᱲ ᱵᱤᱫᱩ ᱵᱷᱩᱥᱚᱱ ᱦᱮᱢᱵᱨᱚᱢ ᱫᱚ ᱵᱚᱸᱜᱟ ᱞᱮᱠᱟ ᱠᱚ ᱢᱟᱱᱟᱣᱮ ᱛᱟᱦᱮᱸᱫ᱾ ᱥᱟᱱᱛᱟᱲ ᱰᱟᱠᱛᱟᱨ ᱱᱩᱱᱟᱹᱜ ᱢᱚᱡᱽ ᱛᱮ ᱴᱨᱤᱴᱢᱮᱱᱴ ᱮ ᱮᱢᱟ ᱠᱚᱣᱟ, ᱱᱩᱱᱟᱹᱜ ᱢᱚᱡᱽ ᱛᱮ ᱥᱟᱱᱛᱟᱲ ᱛᱮ ᱨᱚᱲ ᱟᱠᱚᱣᱟᱭ᱾ ᱨᱩᱜᱤ ᱡᱚᱠᱷᱚᱱ ᱠᱚ ᱦᱤᱡᱩᱜ ᱛᱟᱦᱮᱸᱫ, ᱮᱠᱫᱚᱢ ᱨᱩᱜᱤᱭᱟᱜ ᱚᱱᱛᱚᱨ ᱢᱚᱱᱮ ᱵᱷᱤᱛᱤᱨ ᱨᱮ ᱵᱚᱞᱚᱱ ᱨᱮᱱᱟᱜ ᱫᱟᱲᱮ ᱰᱟᱠᱛᱟᱨ ᱵᱤᱫᱩ ᱵᱷᱩᱥᱚᱱ ᱦᱮᱢᱵᱨᱚᱢᱟᱜ ᱫᱚ ᱛᱟᱦᱮᱸ ᱠᱟᱱᱟ᱾ ᱡᱩᱫᱤ ᱟᱡ ᱴᱷᱮᱱ ᱪᱟᱞᱟᱣ ᱠᱟᱛᱮ ᱡᱩᱫᱤᱢ ᱥᱟᱱᱛᱟᱲ ᱠᱟᱱᱟ ᱟᱨ ᱫᱤᱠᱩ ᱛᱮᱢ ᱨᱚᱲᱟ, ᱛᱟᱦᱞᱮ ᱠᱷᱟᱱ ᱚᱱᱛᱮ ᱜᱮ ᱨᱳᱦᱮᱫ ᱜᱚᱫ ᱠᱟᱢᱟᱭ᱾ "ᱮ ᱵᱟᱹᱵᱩ, ᱦᱚᱲ ᱛᱮᱭᱟ ᱨᱚᱲ ᱢᱮᱥᱮ, ᱤᱧ ᱫᱩᱧ ᱦᱚᱲ ᱠᱟᱱ ᱜᱮᱫᱚ᱾ ᱭᱟ ᱵᱟᱹᱵᱩ, ᱥᱟᱱᱛᱟᱲ ᱛᱮ ᱨᱚᱲ ᱢᱮᱥᱮ, ᱤᱧ ᱫᱩᱧ ᱥᱟᱱᱛᱟᱲ ᱠᱟᱱ ᱜᱮᱫᱚ᱾" ᱱᱚᱜᱼᱚᱭ ᱡᱮ ᱢᱤᱫᱴᱟᱝ ᱠᱟᱛᱷᱟ, ᱩᱱ ᱚᱠᱛᱚ ᱨᱮ ᱡᱚᱠᱷᱚᱱ ᱥᱟᱱᱛᱟᱲ ᱛᱮ ᱨᱚᱲ, ᱥᱟᱱᱛᱟᱲ ᱛᱮ ᱩᱭᱦᱟᱹᱨ ᱵᱷᱟᱵᱽᱱᱟ ᱟᱹᱰᱤ ᱟᱸᱴ ᱢᱤᱫᱴᱟᱝ ᱡᱤᱱᱤᱥ ᱛᱟᱦᱮᱸ ᱠᱟᱱᱟ᱾ ᱚᱞᱚᱜ ᱯᱟᱲᱦᱟᱣ ᱫᱚᱢᱮ ᱵᱟᱠᱚ ᱛᱟᱦᱮᱸ ᱠᱟᱱ ᱨᱮᱦᱚᱸ, ᱡᱟᱦᱟᱸᱭ ᱠᱚᱠᱚ ᱚᱞᱚᱜ ᱯᱟᱲᱦᱟᱣ ᱠᱚ ᱥᱮᱬᱟ ᱟᱠᱟᱫᱟ, ᱩᱱᱠᱩ ᱫᱚ ᱫᱤᱠᱩᱜ ᱨᱮᱱᱟᱜ ᱜᱮ ᱢᱤᱫᱴᱟᱝ ᱵᱷᱟᱵᱽᱱᱟ ᱛᱟᱦᱮᱸ ᱠᱟᱱᱟ᱾ ᱢᱮᱱᱠᱷᱟᱱ ᱩᱱ ᱚᱠᱛᱚ ᱰᱟᱠᱛᱟᱨ ᱵᱤᱫᱩ ᱵᱷᱩᱥᱚᱱ ᱦᱮᱢᱵᱨᱚᱢ ᱫᱚ ᱯᱤᱭᱳᱨ ᱢᱤᱫᱴᱟᱝ ᱥᱟᱱᱛᱟᱲ ᱥᱟᱢᱟᱝ ᱠᱟᱛᱮ ᱥᱚᱫᱚᱨᱚᱜ ᱠᱟᱱᱟᱭ᱾ ᱱᱚᱣᱟ ᱦᱚᱸ ᱟᱭᱟᱜ ᱞᱟᱹᱲᱦᱟᱹᱭ ᱨᱮᱱᱟᱜ ᱟᱨ ᱢᱤᱫ ᱱᱟᱜᱟᱢ ᱠᱟᱱᱟ᱾ ᱚᱱᱟᱛᱮ ᱤᱱᱟᱹ ᱛᱟᱭᱚᱢ ᱚᱱᱟ ᱨᱟᱭᱯᱩᱨ ᱠᱷᱚᱡ 1981 ᱥᱟᱞ ᱨᱮ ᱥᱟᱵ ᱰᱤᱵᱷᱤᱥᱚᱱᱟᱞ ᱦᱟᱥᱯᱟᱛᱟᱞ ᱡᱷᱟᱲᱜᱨᱟᱢ ᱨᱮ ᱩᱪᱟᱹᱲ ᱦᱮᱡ ᱮᱱᱟᱭ, ᱡᱮᱱᱟᱨᱮᱞ ᱰᱤᱭᱩᱴᱤ ᱢᱮᱰᱤᱠᱮᱞ ᱚᱯᱷᱤᱥᱟᱨ ᱞᱮᱠᱟᱛᱮ ᱡᱚᱭᱮᱱ ᱠᱮᱫᱟᱭ᱾ ᱢᱮᱱᱠᱷᱟᱱ 1989 ᱥᱟᱞ ᱨᱮ ᱵᱨᱮᱱ ᱥᱟᱨᱡᱟᱨᱤ ᱦᱚᱛᱮᱛᱮ ᱱᱟᱥᱮᱱᱟᱜ ᱮᱴᱠᱮᱴᱚᱬᱮ ᱦᱩᱭᱮᱱ ᱛᱟᱭ ᱠᱷᱟᱹᱛᱤᱨ ᱟᱫᱚ ᱚᱠᱟ ᱠᱚᱴᱷᱮᱱ ᱪᱚ ᱡᱟᱹᱱᱤᱡ ᱟᱱᱟᱴ ᱮ ᱟᱹᱭᱠᱟᱹᱣᱮᱫ ᱛᱟᱦᱮᱸᱫ᱾ 1993 ᱥᱟᱞ ᱨᱮᱫᱚ ᱵᱷᱚᱞᱮᱱᱴᱤᱭᱟᱨ ᱨᱤᱴᱟᱭᱟᱨᱢᱮᱱᱴ ᱮ ᱦᱟᱛᱟᱣ ᱠᱮᱫᱟ᱾ ᱠᱷᱟᱱ ᱮᱠᱫᱚᱢ ᱜᱚᱴᱟ ᱵᱩᱴᱟᱹ ᱥᱟᱺᱦᱤᱡ ᱯᱨᱟᱭᱵᱷᱮᱴ ᱯᱨᱮᱠᱴᱤᱥ ᱜᱮ ᱟᱫᱚᱭ ᱮᱦᱚᱵ ᱠᱮᱫᱟ᱾ ᱢᱮᱱᱠᱷᱟᱱ ᱯᱨᱟᱭᱵᱷᱮᱴ ᱯᱨᱮᱠᱴᱤᱥ ᱨᱮᱦᱚᱸ ᱩᱱᱤ ᱨᱮᱱ ᱫᱚ ᱢᱟᱱᱮ ᱨᱩᱜᱤ ᱨᱮᱱ ᱚᱵᱷᱟᱵᱽ ᱵᱟᱠᱚ ᱛᱟᱦᱮᱸ ᱠᱟᱱᱟ᱾ ᱨᱩᱣᱟᱹ ᱦᱟᱹᱥᱩᱜ ᱢᱟ ᱫᱤᱱᱟᱹᱢ ᱜᱮ ᱞᱟᱜᱟᱣ ᱛᱟᱦᱮᱱᱟ᱾ ᱥᱟᱱᱛᱟᱲ, ᱢᱟᱦᱟᱛᱚ, ᱫᱤᱠᱩ ᱦᱚᱯᱚᱱ ᱠᱚ ᱡᱷᱚᱛᱚ ᱜᱮ ᱱᱩᱱᱟᱹᱜ ᱢᱚᱡᱽ ᱛᱮ ᱧᱮᱞ ᱠᱚ ᱛᱟᱦᱮᱸᱫ ᱮ, ᱢᱟᱱᱮ ᱧᱮᱞ ᱛᱚᱨᱟ ᱜᱮᱭ ᱞᱟᱹᱭ ᱫᱟᱲᱮᱭᱟᱜ ᱛᱟᱦᱮᱸᱫ ᱡᱮ ᱟᱢ ᱫᱚ ᱚᱠᱟ ᱴᱷᱮᱱᱮᱢ ᱟᱱᱟᱴ ᱟᱠᱟᱱᱟ᱾ ᱟᱨ ᱚᱱᱟ ᱡᱟᱦᱟᱸ ᱞᱮᱠᱟ ᱥᱟᱹᱨᱤ ᱠᱟᱛᱷᱟ ᱠᱟᱱᱟ, ᱚᱱᱠᱟ ᱜᱮ ᱟᱨ ᱢᱤᱫᱴᱟᱝ ᱦᱚᱸ ᱥᱟᱹᱨᱤ ᱠᱟᱛᱷᱟ ᱛᱟᱦᱮᱸ ᱠᱟᱱᱟ᱾ ᱱᱩᱱᱟᱹᱜ ᱢᱚᱡᱽ ᱛᱮ ᱟᱢᱮ ᱨᱚᱲ ᱟᱢᱟ, ᱱᱩᱱᱟᱹᱜ ᱢᱚᱡᱽ ᱛᱮ ᱟᱢᱮ ᱠᱩᱞᱤ ᱢᱮᱭᱟ, ᱩᱱᱤᱭᱟᱜ ᱨᱚᱲ ᱛᱮ, ᱩᱱᱤᱭᱟᱜ ᱠᱩᱠᱞᱤ ᱠᱩᱠᱞᱤ ᱛᱮᱜᱮ ᱟᱢᱟᱜ ᱚᱨᱫᱷᱮᱠ ᱨᱳᱜᱽ ᱫᱚ ᱥᱟᱨᱟᱣ ᱜᱚᱫᱚᱜ ᱛᱟᱢ ᱛᱟᱦᱮᱸᱫ᱾ ᱟᱸᱡᱚᱢ ᱟᱠᱟᱫᱟᱹᱧ ᱱᱚᱝᱠᱟ, ᱧᱮᱞ ᱦᱚᱧ ᱧᱮᱞ ᱟᱠᱟᱫᱮᱭᱟ᱾ ᱩᱱᱤ ᱫᱚ ᱟᱹᱰᱤ ᱢᱚᱡᱽ ᱛᱮ ᱢᱟᱹᱱᱢᱤ ᱥᱟᱞᱟᱜ ᱮ ᱢᱮᱥᱟᱜ ᱛᱟᱦᱮᱸᱫ, ᱥᱟᱱᱛᱟᱲ ᱥᱟᱞᱟᱜ ᱢᱟ ᱦᱮᱸᱜᱮ, ᱡᱷᱚᱛᱚ ᱦᱚᱲ ᱥᱟᱞᱟᱜ ᱜᱮ᱾ ᱤᱱᱟᱹ ᱛᱟᱭᱚᱢ ᱩᱱᱤᱭᱟᱜ ᱢᱤᱫᱴᱟᱝ ᱥᱚᱢᱟᱡᱽ ᱠᱟᱹᱢᱤ ᱪᱮᱫ ᱞᱮᱠᱟ ᱠᱟᱛᱮ ᱡᱚᱯᱲᱟᱣ ᱮᱱᱟᱭ, ᱚᱱᱮ ᱡᱮ ᱨᱟᱭᱯᱩᱨ ᱨᱮ ᱛᱟᱦᱮᱸ ᱠᱚᱜ ᱛᱟᱦᱮᱸᱫ ᱮ, ᱚᱱᱟ ᱨᱟᱭᱯᱩᱨ ᱨᱮᱜᱮ ᱵᱟᱸᱠᱩᱲᱟ ᱰᱤᱥᱴᱨᱤᱠᱴ ᱯᱨᱮᱥᱤᱰᱮᱱᱴ ᱞᱮᱠᱟ ᱠᱟᱛᱮ ᱵᱚᱦᱟᱞ ᱮᱱᱟᱭ ᱟᱥᱮᱠᱟ ᱨᱮᱱ, Adivasi Socio Educational and Cultural Association ᱨᱮᱱ ᱯᱨᱮᱥᱤᱰᱮᱱᱴ ᱰᱟᱠᱛᱟᱨ ᱵᱤᱫᱩᱵᱷᱩᱥᱚᱱ ᱦᱮᱢᱵᱨᱚᱢ᱾ ᱱᱚᱣᱟ ᱠᱚᱨᱮᱱᱟᱜ ᱥᱚᱜ ᱥᱮᱴᱮᱡ ᱠᱟᱛᱷᱟ ᱫᱚ ᱦᱟᱸᱜ ᱟᱨ ᱢᱤᱫᱴᱟᱝ ᱛᱟᱭᱚᱢ ᱫᱟᱨᱟᱢ ᱡᱟᱦᱟᱸ ᱵᱷᱤᱰᱤᱭᱳᱧ ᱟᱹᱜᱩᱭ ᱛᱟᱵᱚᱱᱟ, ᱚᱱᱟᱨᱮ ᱠᱟᱹᱴᱤᱡ ᱤᱧ ᱢᱮᱱ ᱛᱚᱨᱟᱜᱼᱟ᱾ ᱢᱮᱱᱠᱷᱟᱱ ᱤᱧ ᱱᱤᱛᱚᱜ ᱡᱟᱦᱟᱸ ᱠᱟᱛᱷᱟ ᱠᱚᱧ ᱢᱮᱱ ᱮᱫᱟ, ᱱᱚᱣᱟ ᱫᱚ ᱢᱤᱫᱴᱟᱝ ᱛᱚᱛᱛᱷᱚ ᱠᱟᱱᱟ, ᱱᱩᱭᱟᱜ ᱡᱤᱭᱚᱱ ᱨᱮᱱᱟᱜ ᱢᱤᱫᱴᱟᱝ ᱱᱟᱜᱟᱢ᱾ ᱤᱱᱟᱹ ᱛᱟᱭᱚᱢ ᱚᱸᱰᱮ ᱠᱟᱹᱢᱤ ᱠᱮᱫᱟᱭ 1973 ᱠᱷᱚᱱ 1981 ᱥᱟᱞ ᱫᱷᱟᱹᱨᱤᱡ᱾ ᱤᱱᱟᱹ ᱛᱟᱭᱚᱢ ᱫᱚ ᱡᱷᱟᱲᱜᱨᱟᱢ ᱨᱮ ᱡᱚᱠᱷᱚᱱᱮ ᱦᱮᱡ ᱮᱱᱟ, ᱩᱱᱫᱚ ᱵᱟᱝ ᱦᱟᱹᱴᱤᱧ ᱢᱤᱫ ᱢᱮᱫᱤᱱᱯᱩᱨ ᱛᱟᱦᱮᱸ ᱠᱟᱱᱟ, ᱯᱩᱨᱵᱚ ᱢᱮᱫᱤᱱᱤᱯᱩᱨ, ᱡᱷᱟᱲᱜᱨᱟᱢ, ᱯᱚᱥᱪᱤᱢ ᱢᱮᱫᱤᱱᱤᱯᱩᱨ, ᱱᱚᱣᱟ ᱠᱚ ᱢᱤᱫ ᱠᱟᱛᱮ ᱢᱮᱫᱤᱱᱯᱩᱨ ᱜᱮ ᱛᱟᱦᱮᱸ ᱠᱟᱱᱟ᱾ ᱚᱱᱟ ᱢᱮᱫᱤᱱᱯᱩᱨ ᱨᱮᱦᱚᱸ ᱩᱱᱤ ᱫᱚ ᱰᱤᱥᱴᱨᱤᱠᱴ ᱯᱨᱮᱥᱤᱰᱮᱱᱴ ᱞᱮᱠᱟ ᱠᱟᱛᱮ ᱜᱮ ᱟᱨᱦᱚᱸᱭ ᱵᱟᱦᱟᱞ ᱮᱱᱟ ᱟᱥᱮᱠᱟ ᱨᱮ᱾ ᱠᱟᱹᱢᱤ ᱠᱮᱫᱟᱭ 1982 ᱠᱷᱚᱱ 1996 ᱥᱟᱞ ᱫᱷᱟᱹᱨᱤᱡ᱾ ᱱᱤᱛ ᱫᱚ ᱞᱮᱛᱟᱲ ᱠᱟᱹᱢᱤ, ᱟᱹᱰᱤᱜᱟᱱ ᱨᱟᱠᱟᱵ ᱟᱬᱜᱚ, ᱱᱩᱱᱟᱹᱜ ᱞᱟᱹᱲᱦᱟᱹᱭ, ᱟᱥᱮᱠᱟ ᱨᱚᱢ ᱨᱚᱢᱟ ᱵᱮᱯᱟᱨ ᱩᱱᱫᱚ, ᱢᱤᱫ ᱦᱚᱦᱚᱛᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱡᱟᱣᱨᱟᱜᱼᱟ᱾ ᱥᱟᱹᱨᱤ ᱥᱟᱹᱨᱤ ᱜᱮᱛᱚ ᱥᱟᱱᱛᱟᱲᱤ ᱯᱟᱹᱨᱥᱤ ᱟᱨ ᱚᱞᱪᱤᱠᱤ ᱥᱠᱨᱤᱯᱴ ᱟᱹᱭᱩᱨᱤᱭᱟᱹ, ᱧᱩᱢ ᱦᱟᱞᱟᱝ ᱟᱹᱭᱩᱨᱤᱭᱟᱹ, ᱥᱩᱫᱷᱩ ᱟᱹᱭᱩᱨᱤᱭᱟᱹ ᱫᱚ ᱪᱮᱫᱟᱜ ᱤᱧ ᱢᱮᱱᱟ, ᱚᱱᱟ ᱪᱮᱛᱟᱱ ᱨᱮ ᱰᱟᱠᱛᱟᱨ, ᱡᱟᱦᱟᱸᱭᱟᱜ ᱦᱚᱦᱚᱛᱮ ᱨᱩᱢ ᱠᱟᱛᱮ ᱦᱚᱲ ᱠᱚ ᱦᱤᱡᱩᱜ ᱛᱟᱦᱮᱸᱫ᱾ ᱠᱷᱟᱱ ᱴᱷᱤᱠ ᱦᱚᱸᱜᱼᱚ ᱱᱚᱝᱠᱟᱱ ᱫᱮᱞᱟᱫᱤᱞᱤ ᱜᱮ ᱵᱟᱨᱭᱟ ᱡᱤᱛᱠᱟᱹᱨ ᱫᱚ ᱟᱭᱟᱜ ᱡᱤᱭᱚᱱ ᱨᱮ ᱧᱮᱞ ᱛᱟᱨᱟ ᱟᱠᱟᱫᱟ᱾ ᱢᱤᱫᱴᱟᱝ ᱫᱚ 1979 ᱥᱟᱞ ᱨᱮ ᱯᱩᱨᱩᱞᱤᱭᱟᱹ ᱨᱮᱱᱟᱜ ᱠᱮᱸᱫᱽᱵᱚᱱᱟ ᱰᱟᱹᱦᱤ ᱨᱮ ᱡᱳᱛᱤ ᱵᱚᱥᱩ ᱩᱱ ᱫᱚ ᱵᱟᱝᱞᱟ ᱨᱮᱱ ᱢᱩᱠᱠᱷᱚᱢᱚᱱᱛᱨᱤ ᱛᱟᱦᱮᱸ ᱠᱟᱱᱟᱭ᱾ ᱚᱞᱪᱤᱠᱤ ᱟᱠᱷᱚᱨ ᱫᱚ ᱟᱠᱷᱚᱨ ᱞᱮᱠᱟ ᱠᱟᱛᱮ ᱥᱤᱠᱨᱤᱛᱤ ᱮᱢᱟᱫᱟᱭ᱾ ᱤᱱᱟᱹ ᱛᱟᱭᱚᱢ 2003 ᱥᱟᱞ ᱨᱮᱱᱟᱜ 22ᱥᱮ ᱰᱤᱥᱮᱢᱵᱚᱨ ᱥᱟᱱᱛᱟᱲᱤ ᱯᱟᱹᱨᱥᱤ 8 ᱥᱤᱰᱩᱞ ᱨᱮ, ᱥᱚᱝᱵᱤᱫᱷᱟᱱ ᱨᱮᱱᱟᱜ 8 ᱥᱤᱰᱩᱞ ᱨᱮ ᱥᱮᱞᱮᱫ ᱮᱱᱟ᱾ ᱱᱚᱣᱟ ᱠᱤᱱ ᱵᱟᱨᱭᱟ ᱞᱟᱹᱲᱦᱟᱹᱭ ᱨᱮᱜᱮ ᱟᱭᱟᱜ ᱢᱟᱨᱟᱛᱛᱚᱠ ᱢᱤᱫᱴᱟᱝ ᱮᱱᱮᱢ ᱛᱟᱦᱮᱸ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, 2016 ᱥᱟᱞ ᱨᱮᱱᱟᱜ 16ᱭ ᱢᱟᱨᱪ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱵᱟᱝ ᱨᱩᱣᱟᱹᱲ ᱫᱤᱥᱚᱢ ᱛᱮᱭ ᱢᱚᱦᱰᱟᱭᱮᱱᱟ᱾ ᱚᱠᱚᱭ ᱠᱚᱭ ᱵᱟᱹᱜᱤ ᱦᱚᱴᱚᱣᱟᱫ ᱠᱚᱣᱟ? ᱵᱟᱹᱜᱤ ᱦᱚᱴᱚᱣᱟᱫ ᱠᱚᱣᱟᱭ ᱟᱭᱤᱡ ᱚᱲᱟᱜ ᱮᱨᱟ, ᱥᱟᱶᱛᱮ ᱟᱭᱤᱡ ᱢᱟᱨᱟᱝ ᱠᱩᱲᱤ ᱰᱟᱠᱛᱟᱨ ᱵᱩᱨᱩ ᱞᱩᱠᱩᱭ ᱦᱮᱢᱵᱨᱚᱢ ᱢᱩᱨᱢᱩ, MD ᱮᱱᱮᱥᱛᱷᱮᱥᱤᱭᱟᱱ, ᱵᱚᱠᱚᱛ ᱛᱮᱫ ᱵᱟᱱᱰᱚ ᱵᱟᱨᱟᱠ ᱦᱮᱢᱵᱨᱚᱢ, ᱰᱟᱠᱛᱟᱨ ᱵᱟᱱᱰᱚ ᱵᱟᱨᱟᱠ ᱦᱮᱢᱵᱨᱚᱢ, MBBS, ᱩᱱᱤ ᱢᱤᱥᱨᱟᱛ ᱛᱮᱫ ᱡᱩᱯᱟᱹᱛᱤ ᱦᱮᱢᱵᱨᱚᱢ ᱥᱚᱨᱮᱱ, ᱰᱮᱯᱩᱴᱤ ᱠᱚᱱᱴᱨᱳᱞᱟᱨ, ᱠᱟᱞᱠᱟᱴᱟ ᱤᱭᱩᱱᱤᱵᱷᱟᱨᱥᱤᱴᱤ, ᱟᱨ ᱦᱩᱰᱤᱧ ᱠᱚᱲᱟ ᱡᱷᱚᱛᱚ ᱠᱷᱚᱱ, ᱩᱱᱤ ᱦᱩᱭᱩᱜ ᱠᱟᱱᱟᱭ ᱠᱟᱞᱤᱨᱟᱢ ᱦᱮᱢᱵᱨᱚᱢ, ᱠᱚᱢᱯᱤᱭᱩᱴᱟᱨ ᱥᱟᱭᱮᱱᱥ ᱛᱮ ᱯᱟᱲᱦᱟᱣ ᱟᱠᱟᱱᱟᱭ᱾ ᱱᱩᱠᱩ ᱠᱚ ᱯᱩᱱᱭᱟ ᱵᱚᱭᱦᱟ, ᱵᱟᱨᱭᱟ ᱠᱩᱲᱤ ᱟᱨ ᱵᱟᱨᱭᱟ ᱠᱚᱲᱟ᱾ ᱛᱮᱦᱮᱧ ᱱᱚᱣᱟ 31ᱥᱮ ᱰᱤᱥᱮᱢᱵᱚᱨ ᱟᱭᱟᱜ ᱡᱟᱱᱟᱢ ᱢᱟᱦᱟ ᱨᱮ ᱢᱤᱫᱴᱟᱝ ᱠᱟᱛᱷᱟ ᱜᱮ ᱠᱷᱟᱹᱞᱤᱧ ᱢᱮᱱᱟ, ᱵᱟᱝ ᱯᱩᱨᱟᱹᱣ ᱞᱮᱱ ᱟᱢᱟᱜ ᱠᱟᱹᱢᱤ ᱯᱩᱨᱟᱹᱣ ᱟᱞᱮ ᱟᱞᱮ, ᱵᱟᱝ ᱯᱩᱨᱟᱹᱣ ᱞᱮᱱ ᱟᱢᱟᱜ ᱠᱟᱹᱢᱤ ᱯᱩᱨᱟᱹᱣ ᱟᱞᱮ ᱟᱞᱮ, ᱟᱢᱟᱜ ᱡᱟᱸᱜᱟ ᱯᱚᱨᱟᱭᱱᱤ ᱨᱮ ᱫᱷᱩᱯ ᱫᱷᱩᱲᱟᱹ ᱟᱛᱟᱨ ᱟᱞᱮ ᱟᱞᱮ᱾ ᱵᱟᱝ ᱯᱩᱨᱟᱹᱣ ᱞᱮᱱ ᱟᱢᱟᱜ ᱠᱟᱹᱢᱤ ᱯᱩᱨᱟᱹᱣ ᱟᱞᱮ ᱟᱞᱮ, ᱟᱢᱟᱜ ᱡᱟᱸᱜᱟ ᱯᱚᱨᱟᱭᱱᱤ ᱨᱮ ᱫᱷᱩᱯ ᱫᱷᱩᱲᱟᱹ ᱟᱛᱟᱨ ᱟᱞᱮ ᱟᱞᱮ᱾ ᱢᱟ ᱮᱱᱠᱷᱟᱱ ᱦᱟᱱᱟ ᱯᱩᱨᱤ ᱨᱮ ᱟᱹᱰᱤ ᱢᱟᱹᱱ ᱥᱟᱞᱟᱜ ᱟᱹᱰᱤ ᱢᱚᱡᱽ ᱛᱮ ᱛᱟᱦᱮᱸ ᱠᱚᱜ ᱢᱮ᱾ ᱱᱚᱜᱼᱚ ᱱᱚᱝᱠᱟᱱ ᱢᱤᱫᱴᱟᱝ ᱚᱥᱟᱢᱵᱷᱮᱲ ᱟᱸᱥ ᱫᱚᱦᱚ ᱠᱟᱛᱮ ᱜᱮ ᱛᱮᱦᱮᱧ ᱱᱚᱣᱟ 31 ᱰᱤᱥᱮᱢᱵᱚᱨ ᱟᱢᱟᱜ ᱡᱟᱱᱟᱢ ᱢᱟᱦᱟ ᱨᱮ ᱩᱭᱦᱟᱹᱨ ᱟᱸᱡᱽᱞᱮ ᱟᱠᱷᱲᱟ ᱨᱮ ᱛᱮᱦᱮᱧ ᱤᱧᱟᱹᱜ ᱜᱚᱰ ᱡᱟᱯᱟᱜ ᱡᱚᱦᱟᱨ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱱᱤᱭᱟᱹ ᱛᱟᱭᱚᱢ ᱛᱮ ᱡᱟᱦᱟᱸ ᱵᱷᱤᱰᱤᱭᱳᱧ ᱟᱹᱜᱩᱭ ᱛᱟᱵᱚᱱᱟ, ᱟᱭᱟᱜ ᱠᱟᱹᱢᱤᱭᱟᱹ ᱡᱤᱭᱚᱱ ᱨᱮ ᱟᱡ ᱥᱟᱞᱟᱜ ᱢᱮᱥᱟ ᱠᱟᱛᱮ ᱤᱧ ᱪᱮᱫ ᱞᱮᱠᱟᱧ ᱟᱹᱭᱠᱟᱹᱣ ᱠᱟᱫᱟ, ᱩᱱᱤᱭᱟᱜ ᱡᱤᱭᱚᱱ ᱠᱟᱹᱦᱱᱤ ᱥᱟᱶ ᱥᱟᱶᱛᱮ ᱟᱭᱟᱜ ᱠᱟᱹᱢᱤᱭᱟᱹ ᱱᱟᱜᱟᱢ ᱟᱨ ᱤᱧ ᱪᱮᱫ ᱞᱮᱠᱟᱭ ᱛᱟᱦᱮᱸ ᱠᱟᱱᱟ, ᱤᱧᱟᱹᱜ ᱢᱮᱫ ᱨᱮ ᱪᱮᱫ ᱞᱮᱠᱟᱧ ᱧᱮᱞ ᱟᱠᱟᱫᱮᱭᱟ, ᱱᱚᱜᱼᱚ ᱱᱚᱣᱟ ᱠᱚ ᱥᱚᱜ ᱥᱮᱴᱮᱡ ᱠᱟᱛᱮ ᱤᱧ ᱦᱟᱸᱜ ᱱᱤᱭᱟᱹ ᱛᱟᱭᱚᱢ ᱫᱟᱨᱟᱢ ᱵᱷᱤᱰᱤᱭᱳ ᱨᱤᱧ ᱟᱹᱜᱩᱭ ᱛᱟᱵᱚᱱᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱦᱩᱞ ᱥᱟᱸᱫᱮᱥ ᱤᱭᱩᱴᱤᱭᱩᱵ ᱯᱟᱦᱴᱟ ᱠᱷᱚᱱ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱠᱷᱟᱴᱚ ᱢᱟᱪᱷᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾